ᱱᱩᱠᱩ ᱵᱮᱢᱟᱱ ᱡᱟᱦᱟᱸ ᱠᱚᱯᱮ ᱧᱮᱞᱮᱫ ᱠᱚᱣᱟ, ᱱᱩᱠᱩ ᱫᱚ ᱢᱮᱱ ᱦᱩᱭᱩᱜ ᱠᱟᱱᱟ ᱠᱚ ᱦᱩᱞ ᱫᱤᱵᱚᱥ, ᱵᱟᱝᱢᱟ ᱥᱟᱱᱛᱟᱲ ᱦᱩᱞ ᱢᱟᱦᱟ ᱫᱤᱵᱚᱥ ᱧᱩᱛᱩᱢ ᱛᱮ ᱱᱩᱠᱩ ᱫᱚ ᱵᱩᱞ ᱢᱟᱦᱟ, ᱵᱟᱝᱢᱟ ᱱᱩᱠᱩ ᱫᱚ ᱪᱷᱟᱹᱯᱨᱤ ᱞᱮᱠᱟ ᱯᱨᱳᱜᱨᱟᱢ ᱠᱟᱛᱮ ᱟᱵᱚ ᱵᱤᱨ ᱥᱚᱦᱤᱫ ᱥᱤᱫᱚ ᱢᱩᱨᱢᱩ, ᱵᱤᱨᱥᱟ ᱢᱩᱱᱰᱟᱹ, ᱱᱩᱠᱩ ᱡᱟᱦᱟᱸ ᱜᱮ ᱵᱤᱨ ᱠᱚ ᱢᱮᱱᱟᱜ ᱠᱚᱣᱟ, ᱱᱩᱠᱩ ᱠᱚ ᱪᱮᱛᱟᱱ ᱨᱮ ᱟᱹᱰᱤ ᱢᱟᱨᱟᱝ ᱚᱱᱱᱭᱟᱭ ᱠᱚ ᱦᱩᱭ ᱟᱠᱟᱫᱼᱟ᱾ ᱟᱨ ᱱᱩᱠᱩ ᱵᱮᱢᱟᱱ ᱠᱚᱫᱚ ᱩᱨᱩᱢ ᱠᱟᱠᱚ ᱢᱟ, ᱟᱨ ᱛᱟᱠᱤ ᱱᱩᱠᱩ ᱫᱚ ᱠᱚᱣᱟᱜ ᱵᱨᱮᱱ ᱜᱮ ᱵᱟᱹᱱᱩᱜᱼᱟ, ᱱᱩᱠᱩ ᱫᱚ ᱢᱟᱹᱱᱢᱤ ᱨᱩᱯ ᱛᱮᱫᱚ ᱵᱟᱠᱚ ᱡᱟᱱᱟᱢ ᱟᱠᱟᱱ, ᱱᱩᱠᱩ ᱫᱚ ᱥᱮᱛᱟ ᱠᱟᱱᱟ ᱠᱚ, ᱥᱩᱠᱨᱤ ᱠᱟᱱᱟ ᱠᱚ, ᱡᱟᱱᱣᱟᱨ ᱠᱟᱱᱟ ᱠᱚ᱾ ᱟᱨ ᱱᱩᱠᱩ ᱵᱮᱢᱟᱱ ᱜᱮ ᱛᱮᱦᱮᱧ ᱱᱚᱝᱠᱟᱱ ᱯᱨᱳᱜᱨᱟᱢ ᱠᱟᱛᱮ ᱟᱵᱚᱣᱟᱜ ᱥᱚᱢᱟᱡᱽ ᱠᱚ ᱜᱚᱡ ᱜᱤᱰᱤ ᱠᱟᱜ ᱠᱟᱱᱟ᱾ ᱟᱫᱚ ᱱᱚᱣᱟ ᱫᱚ ᱩᱲᱤᱥᱥᱟ ᱜᱩᱲᱫᱟᱹ ᱨᱮᱭᱟᱜ ᱠᱟᱱᱟ, ᱡᱟᱦᱟᱸ ᱫᱚ ᱡᱟᱢᱫᱟ ᱵᱞᱚᱠ ᱨᱮ ᱱᱩᱠᱩ ᱵᱮᱢᱟᱱ ᱠᱚ ᱜᱮ ᱛᱮᱦᱮᱧ ᱟᱵᱚᱣᱟᱜ ᱥᱚᱢᱟᱡᱽ ᱠᱚ ᱜᱚᱡᱮᱜᱼᱟ᱾ ᱟᱯᱮ ᱥᱟᱱᱟᱢ ᱠᱚᱜᱮ ᱡᱚᱦᱟᱨ, ᱱᱚᱣᱟ ᱯᱤᱛᱷᱚ ᱢᱟᱹᱡᱷᱤ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ ᱥᱟᱹᱜᱩᱱ ᱟᱛᱟᱝ ᱫᱟᱨᱟᱢ᱾ ᱟᱫᱚ ᱛᱮᱦᱮᱧ ᱡᱟᱦᱟᱸ ᱱᱚᱣᱟ ᱥᱤᱫᱩ ᱢᱩᱨᱢᱩ, ᱠᱟᱹᱱᱦᱩ ᱢᱩᱨᱢᱩ ᱛᱤᱠᱤᱱᱟᱜ ᱡᱟᱦᱟᱸ ᱥᱟᱱᱛᱟᱲ ᱦᱩᱞ, 30 ᱡᱩᱱ ᱥᱟᱱᱛᱟᱲ ᱦᱩᱞ ᱢᱟᱦᱟ ᱤᱫᱤ ᱠᱟᱛᱮ, ᱟᱫᱚ ᱚᱱᱟ ᱨᱮᱭᱟᱜ ᱡᱟᱦᱟᱸ ᱟᱯᱰᱮᱴ, ᱛᱚ ᱪᱮᱫ ᱞᱮᱠᱟ, ᱚᱠᱟ ᱠᱚᱨᱮ ᱪᱮᱫ ᱞᱮᱠᱟ ᱢᱟᱱᱟᱣᱮᱱᱟ, ᱟᱨ ᱚᱱᱟ ᱨᱮᱭᱟᱜ ᱯᱩᱨᱟᱹ ᱵᱮᱠᱜᱨᱟᱣᱩᱱᱰ ᱟᱯᱮ ᱠᱚ ᱛᱟᱞᱟᱨᱮ ᱪᱮ ᱫᱤᱥᱚᱢ ᱦᱚᱲ ᱛᱟᱞᱟᱨᱮ, ᱟᱯᱮ ᱠᱚ ᱛᱟᱞᱟᱨᱮᱧ ᱥᱟᱢᱟᱝ ᱮᱜᱼᱟ᱾ ᱟᱫᱚ ᱱᱚᱜᱼᱚᱭ ᱱᱚᱣᱟ ᱡᱟᱦᱟᱸ ᱠᱤ ᱞᱟᱦᱟ ᱢᱤᱫᱴᱟᱝ ᱵᱷᱤᱰᱤᱭᱳ ᱨᱮᱦᱚᱧ ᱢᱮᱱ ᱞᱟᱜᱼᱟ ᱠᱤ ᱥᱟᱱᱛᱟᱲ ᱦᱩᱞ 30 ᱡᱩᱱ 1855 ᱨᱮ ᱥᱟᱞ ᱨᱮ ᱡᱟᱦᱟᱸ ᱥᱤᱫᱚ ᱢᱩᱨᱢᱩ ᱛᱤᱠᱤᱱᱟᱜ ᱟᱹᱭᱩᱨ ᱛᱮ, ᱱᱮᱛᱨᱩᱛᱛᱚ ᱛᱮ ᱡᱟᱦᱟᱸ ᱦᱟᱥᱟ ᱠᱟᱹᱱᱩᱱ ᱠᱮᱴᱮᱡᱚᱜ ᱢᱟ, ᱚᱱᱟ ᱞᱟᱹᱜᱤᱫ SPT act ᱠᱚ ᱵᱮᱱᱟᱣ ᱠᱮᱜᱼᱟ ᱠᱤ ᱢᱟᱱᱮ ᱟᱵᱚᱣᱟᱜ ᱦᱟᱥᱟ ᱫᱤᱠᱩ ᱴᱷᱮᱱ ᱟᱞᱚ ᱠᱤᱨᱤᱧ ᱟᱹᱠᱷᱨᱤᱧᱚᱜ ᱢᱟ᱾ ᱛᱚ ᱟᱨ ᱯᱩᱸᱡᱤᱯᱚᱛᱤ ᱠᱚ ᱰᱮᱢ, ᱠᱚᱞᱠᱟᱨᱠᱷᱟᱱᱟ ᱪᱮ ᱨᱳᱰ ᱨᱟᱥᱛᱟ ᱧᱩᱛᱩᱢ ᱛᱮ ᱟᱞᱚ ᱠᱚ ᱤᱫᱤ ᱢᱟ, ᱟᱨ ᱟᱵᱚ ᱵᱤᱥᱛᱷᱟᱯᱚᱱ ᱯᱚᱲᱟᱭᱚᱱ ᱟᱞᱚ ᱦᱩᱭᱩᱜ ᱢᱟ, ᱟᱨ ᱟᱵᱚᱣᱟᱜ ᱚᱛ ᱦᱟᱥᱟ ᱠᱚ ᱫᱤᱠᱩ ᱟᱞᱚ ᱠᱚ ᱨᱮᱡ ᱵᱚᱱ ᱢᱟ᱾ ᱛᱚ ᱱᱚᱣᱟ ᱠᱟᱱᱟ ᱢᱮᱱ ᱢᱩᱫᱽᱫᱟ ᱫᱚ᱾ ᱟᱨ ᱚᱱᱟ ᱤᱫᱤ ᱠᱟᱛᱮ ᱜᱮ 30 ᱡᱩᱱ 1855 ᱤᱝᱨᱮᱡᱽ ᱠᱚ ᱠᱷᱤᱞᱟᱯ ᱨᱮ ᱥᱤᱫᱩ ᱢᱩᱨᱢᱩ ᱛᱤᱠᱤᱱ ᱠᱤᱱ ᱞᱟᱹᱲᱦᱟᱹᱭ ᱞᱮᱫᱼᱟ᱾ ᱟᱫᱚ ᱢᱮᱱᱠᱷᱟᱱ ᱱᱤᱛᱚᱝ ᱚᱱᱟ ᱡᱟᱦᱟᱸ ᱥᱟᱱᱛᱟᱲ ᱦᱩᱞ ᱢᱟᱦᱟ ᱫᱚ ᱵᱩᱞ ᱢᱟᱦᱟ ᱞᱮᱠᱟᱜᱮ ᱱᱤᱛᱚᱜ ᱴᱨᱮᱱᱰ ᱪᱟᱞᱟᱜ ᱠᱟᱱᱟ, ᱡᱟᱦᱟᱸ ᱫᱚ ᱟᱯᱮ ᱱᱚᱰᱮ ᱵᱷᱤᱡᱩᱣᱟᱞ ᱢᱤᱫᱴᱟᱝ ᱯᱮ ᱧᱮᱞᱮᱜᱼᱟ ᱠᱤ ᱱᱚᱣᱟ ᱫᱚ ᱡᱟᱦᱟᱸ ᱠᱤ ᱡᱷᱟᱲᱠᱷᱚᱸᱰ ᱨᱮᱭᱟᱜ ᱯᱮᱴᱮᱨᱵᱟᱨ ᱯᱨᱚᱠᱷᱚᱸᱰ ᱨᱮ, ᱵᱟᱝᱢᱟ ᱵᱳᱠᱟᱨᱳ ᱡᱤᱞᱟᱹ ᱨᱮᱭᱟᱜ ᱯᱮᱴᱮᱨᱵᱟᱨ ᱯᱨᱚᱠᱷᱚᱸᱰ ᱨᱮ ᱱᱩᱠᱩ ᱡᱟᱦᱟᱸ ᱠᱚ ᱮᱱᱮᱡᱮᱜᱼᱟ, ᱱᱩᱠᱩ ᱫᱚ ᱯᱩᱨᱟᱹ ᱥᱮᱛᱟ ᱥᱩᱠᱨᱤ ᱞᱮᱠᱟᱜᱮ᱾ ᱟᱨᱦᱚᱸ ᱚᱱᱠᱟᱜᱮ ᱜᱳᱰᱰᱟ ᱡᱤᱞᱟᱹ ᱨᱮ ᱢᱤᱫᱴᱟᱝ ᱢᱮᱱᱟᱜᱼᱟ, ᱡᱷᱟᱲᱠᱷᱚᱸᱰ ᱨᱮᱭᱟᱜ ᱜᱮ, ᱚᱸᱰᱮ ᱦᱚᱸ ᱯᱩᱨᱟᱹ ᱱᱩᱠᱩ ᱥᱤᱫᱚ ᱢᱩᱨᱢᱩ, ᱠᱟᱹᱱᱦᱩ ᱢᱩᱨᱢᱩ ᱛᱤᱠᱤᱱᱟᱜ ᱡᱟᱦᱟᱸ ᱥᱟᱱᱛᱟᱲ ᱦᱩᱞ ᱧᱩᱛᱩᱢ ᱛᱮ ᱢᱮᱱᱠᱷᱟᱱ ᱱᱩᱠᱩ ᱫᱚ ᱮᱱᱴᱟᱨᱴᱮᱱᱢᱮᱱᱴ ᱠᱚ ᱪᱟᱹᱞᱩ ᱟᱠᱟᱫᱼᱟ᱾ ᱟᱨ ᱚᱱᱠᱟᱜᱮ ᱩᱲᱤᱥᱥᱟ ᱨᱮ ᱦᱚᱸ ᱚᱱᱠᱟᱜᱮ 8-10ᱴᱤ ᱟᱹᱛᱩ ᱨᱮᱠᱚ ᱯᱨᱳᱜᱨᱟᱢ ᱟᱠᱟᱫ ᱱᱟᱭᱤᱴ ᱫᱷᱟᱢᱟᱠᱟ, ᱢᱟᱱᱮ ᱧᱤᱫᱟᱹ ᱯᱨᱳᱜᱨᱟᱢ, ᱮᱱᱮᱡᱮᱜᱼᱟ ᱠᱚ, ᱥᱮᱨᱮᱧᱮᱜᱼᱟ ᱠᱚ, ᱫᱚᱱ ᱵᱟᱲᱟᱭᱮᱜᱼᱟ ᱠᱚ᱾ ᱚᱱᱠᱟᱜᱮ ᱢᱤᱫᱴᱟᱝ ᱤᱧ ᱴᱷᱮᱱ ᱡᱟᱦᱟᱸ ᱟᱯᱰᱮᱴ ᱦᱮᱡ ᱟᱠᱟᱱᱟ ᱠᱤ ᱡᱟᱢᱫᱟ ᱵᱞᱚᱠ, ᱢᱚᱭᱩᱨᱵᱷᱚᱸᱡᱽ ᱡᱤᱞᱟᱹ, ᱩᱲᱤᱥᱥᱟ ᱨᱮᱭᱟᱜ ᱡᱟᱢᱫᱟ ᱵᱞᱚᱠ ᱨᱮ ᱡᱟᱦᱟᱸ ᱫᱚ ᱢᱟᱨᱟᱝ ᱜᱩᱲᱛᱟᱹ, ᱱᱚᱣᱟ ᱢᱤᱫᱴᱟᱝ ᱢᱟᱨᱟᱝ ᱟᱹᱛᱩ ᱠᱟᱱᱟ᱾ ᱟᱫᱚ ᱢᱮᱱᱠᱷᱟᱱ ᱱᱚᱣᱟ ᱢᱟᱨᱟᱝ ᱟᱹᱛᱩ ᱫᱚ ᱡᱩᱢᱤᱫ ᱫᱚ ᱵᱟᱹᱱᱩᱜ ᱠᱚᱣᱟ᱾ ᱡᱩᱢᱤᱫ ᱫᱚ ᱚᱠᱟ ᱠᱚ ᱢᱮᱱᱟ? ᱟᱢᱟᱜ ᱚᱫᱷᱤᱠᱟᱨ ᱞᱟᱹᱜᱤᱫ ᱡᱩᱢᱤᱫᱚᱜ ᱢᱮ, ᱟᱢᱟᱜ ᱱᱮᱭᱟᱭ ᱞᱟᱹᱜᱤᱫ ᱡᱩᱢᱤᱫᱚᱜ ᱢᱮ, ᱟᱢᱟᱜ ᱟᱹᱭᱫᱟᱹᱨᱤ ᱞᱟᱹᱜᱤᱫ ᱡᱩᱢᱤᱫᱚᱜ ᱢᱮ᱾ ᱢᱮᱱᱠᱷᱟᱱ ᱱᱩᱠᱩ ᱡᱟᱦᱟᱸ ᱵᱮᱢᱟᱱ ᱠᱚ, ᱪᱟᱦᱮ ᱵᱳᱠᱟᱨᱳ ᱡᱤᱞᱟᱹ ᱨᱮᱭᱟᱜ ᱯᱮᱴᱮᱨᱣᱟᱨ ᱯᱨᱚᱠᱷᱚᱸᱰ ᱨᱮ ᱡᱟᱦᱟᱸ ᱮᱱᱮᱡᱮᱜᱼᱟ ᱠᱚ, ᱱᱩᱠᱩ ᱦᱩᱞ ᱢᱟᱦᱟ ᱧᱩᱛᱩᱢ ᱛᱮ ᱯᱩᱨᱟᱹ ᱨᱮᱠᱚᱨᱰ ᱰᱮᱱᱥ ᱠᱚ ᱪᱟᱹᱞᱩ ᱟᱠᱟᱫ, ᱵᱟᱝᱢᱟ ᱱᱟᱭᱤᱴ ᱫᱷᱟᱢᱟᱠᱟ, ᱪᱷᱟᱹᱯᱟᱹᱨᱤ ᱮᱱᱮᱡ᱾ ᱟᱨ ᱚᱱᱠᱟᱜᱮ ᱜᱚᱰᱟ ᱡᱤᱞᱟᱹ ᱨᱮᱦᱚᱸ ᱟᱨ ᱩᱲᱤᱥᱥᱟ ᱨᱮᱭᱟᱜ ᱡᱟᱦᱟᱸ ᱫᱚ ᱱᱚᱣᱟ ᱢᱟᱨᱟᱝ ᱜᱩᱲᱛᱟᱹ ᱨᱮ᱾ ᱟᱫᱚ ᱱᱩᱠᱩ ᱵᱮᱢᱟᱱ ᱠᱚᱫᱚ ᱯᱟᱞᱮᱱ ᱛᱤᱥ ᱪᱟᱸᱫᱚ ᱵᱚᱸᱜᱟ ᱥᱚᱛ ᱵᱩᱫᱷᱤ ᱮᱢᱟ ᱠᱚᱣᱟᱭ ᱡᱮ ᱱᱩᱠᱩ ᱥᱤᱫᱩ ᱢᱩᱨᱢᱩ, ᱠᱟᱹᱱᱦᱩ ᱢᱩᱨᱢᱩ, ᱵᱤᱨᱥᱟ ᱢᱩᱱᱰᱟ ᱠᱚ, ᱱᱩᱠᱩ ᱠᱚ ᱟᱵᱚᱣᱟᱜ ᱤᱛᱤᱦᱟᱥ ᱵᱟᱧᱪᱟᱣ, ᱢᱟᱱᱮ ᱟᱵᱚᱣᱟᱜ ᱦᱚᱠ ᱟᱨ ᱚᱫᱷᱤᱠᱟᱨ ᱠᱚ ᱵᱟᱧᱪᱟᱣ ᱞᱟᱹᱜᱤᱫ ᱱᱩᱠᱩ ᱟᱠᱚᱣᱟᱜ ᱢᱟᱱᱮ ᱯᱩᱨᱟᱹ ᱥᱚᱨᱤᱨ ᱪᱮ ᱟᱠᱚᱣᱟᱜ ᱦᱚᱲᱢᱚ ᱡᱤᱣᱤ ᱠᱚ ᱟᱞᱟᱭ ᱠᱮᱜᱼᱟ᱾ ᱩᱱᱟᱹᱜ ᱦᱟᱨᱠᱮᱛ ᱛᱟᱞᱟᱛᱮ, ᱩᱱᱟᱹᱜ ᱥᱚᱝᱜᱷᱚᱨᱥᱚ ᱛᱟᱞᱟᱛᱮ, ᱩᱱ ᱡᱚᱠᱷᱮᱡ ᱫᱚ ᱨᱚᱬᱚᱵᱷᱩᱢᱤ ᱨᱮ ᱛᱟᱯᱟᱢ ᱦᱩᱭᱩᱜ ᱛᱟᱦᱮᱸᱫ, ᱚᱱᱠᱟᱱ ᱛᱩᱞᱩᱡ ᱛᱮ ᱩᱱᱠᱩ ᱟᱵᱚ ᱥᱚᱢᱟᱡᱽ ᱞᱟᱹᱜᱤᱫ, ᱟᱵᱚᱣᱟᱜ ᱫᱤᱥᱚᱢ ᱞᱟᱹᱜᱤᱫ ᱩᱱᱟᱹᱜ ᱦᱟᱨᱠᱮᱛ ᱛᱟᱞᱟ ᱛᱮᱠᱚ ᱞᱟᱹᱲᱦᱟᱹᱭ ᱠᱮᱜᱼᱟ ᱟᱨ ᱟᱵᱚᱣᱟᱜ ᱦᱚᱠ ᱟᱨ ᱚᱫᱷᱤᱠᱟᱨ ᱠᱚ ᱵᱟᱧᱪᱟᱣ ᱟᱠᱟᱫ ᱵᱚᱱᱟ᱾ ᱟᱫᱚ ᱢᱮᱱᱠᱷᱟᱱ ᱱᱤᱛᱚᱝ ᱡᱟᱦᱟᱸ ᱴᱨᱮᱱᱰ ᱪᱟᱞᱟᱜ ᱠᱟᱱᱟ, ᱪᱟᱦᱮ ᱩᱲᱤᱥᱥᱟ ᱨᱮ, ᱪᱟᱦᱮ ᱵᱟᱝᱜᱟᱞ ᱨᱮ, ᱪᱟᱦᱮ ᱟᱥᱟᱢ ᱨᱮ ᱛᱤᱱᱟᱹᱜ ᱜᱟᱱ ᱵᱮᱢᱟᱱ ᱞᱮᱠᱟᱱ ᱠᱚ, ᱛᱚ ᱩᱱᱠᱩ ᱱᱚᱣᱟ ᱜᱮ ᱟᱠᱚ ᱥᱚᱫᱵᱩᱫᱷᱤ ᱯᱟᱞᱮᱱ ᱱᱤᱛ ᱦᱟᱹᱵᱤᱡ ᱵᱚᱦᱚᱜ ᱨᱮ ᱵᱟᱝ ᱵᱚᱞᱚᱱ ᱠᱟᱱᱟ᱾ ᱟᱨᱮ ᱥᱤᱫᱚ ᱢᱩᱨᱢᱩ ᱫᱚ ᱵᱟᱝ ᱢᱮᱱ ᱟᱠᱟᱫ ᱠᱤ ᱮᱱᱮᱡ ᱯᱮ, ᱥᱮᱨᱮᱧ ᱯᱮ, ᱫᱚᱱ ᱵᱟᱲᱟᱭ ᱯᱮ᱾ ᱟᱨ ᱵᱤᱨᱥᱟᱹ ᱢᱩᱱᱰᱟᱹ ᱦᱚᱸ ᱵᱟᱝ ᱢᱮᱱ ᱟᱠᱟᱫ ᱠᱤ ᱮᱱᱮᱡ ᱯᱮ, ᱥᱮᱨᱮᱧ ᱯᱮ, ᱫᱚᱱ ᱵᱟᱲᱟᱭ ᱯᱮ᱾ ᱢᱮᱱᱠᱷᱟᱱ ᱫᱤᱠᱩ ᱡᱟᱹᱛᱤ ᱨᱮᱫᱚ ᱳᱭᱛᱤᱦᱟᱥᱤᱠ ᱫᱤᱱ ᱨᱮᱫᱚ ᱮᱱᱮᱡ ᱥᱮᱨᱮᱧ ᱫᱚ ᱵᱟᱠᱚ ᱮᱱᱮᱡ ᱥᱮᱨᱮᱧᱟ᱾ ᱢᱮᱱᱠᱷᱟᱱ ᱟᱵᱚ ᱥᱟᱱᱛᱟᱲ ᱨᱮ ᱛᱤᱱᱟᱹᱜ ᱜᱟᱱ ᱞᱮᱵᱲᱟ ᱠᱚ ᱢᱮᱱᱟᱜ ᱠᱚᱣᱟ, ᱵᱮᱢᱟᱱ ᱠᱚ, ᱟᱫᱚ ᱱᱩᱠᱩ ᱫᱚ ᱥᱮᱛᱟ ᱥᱩᱠᱨᱤ ᱜᱮ ᱠᱟᱱᱟ ᱠᱚ ᱥᱤᱫᱷᱟᱹ᱾ ᱪᱮᱫᱟᱜ ᱥᱮ ᱩᱱᱟᱹᱜ ᱵᱤᱨ ᱥᱚᱦᱤᱫ ᱠᱚ ᱦᱩᱞ ᱫᱤᱵᱚᱥ ᱯᱩᱨᱟᱹ ᱫᱷᱟᱹᱨᱛᱤ ᱪᱮ ᱵᱤᱥᱥᱚᱭ ᱵᱟᱲᱟᱭᱟ, ᱢᱮᱱᱠᱷᱟᱱ ᱱᱚᱣᱟ ᱡᱟᱭᱜᱟ ᱨᱮ ᱮᱱᱮᱡᱮᱜᱼᱟ ᱠᱚ, ᱥᱮᱨᱮᱧᱮᱜᱼᱟ ᱠᱚ, ᱫᱚᱱ ᱵᱟᱲᱟᱭᱮᱜᱼᱟ ᱠᱚ, ᱢᱟᱱᱮ ᱞᱟᱡᱟᱣ ᱨᱮᱭᱟᱜ ᱠᱟᱛᱷᱟ ᱠᱟᱱᱟ ᱠᱤ ᱱᱚᱰᱮ ᱫᱚ ᱟᱵᱚ ᱦᱩᱱᱟᱹᱝ ᱰᱤᱢᱟᱱᱰ ᱥᱟᱢᱟᱝ ᱠᱟᱛᱷᱟ᱾ ᱟᱨᱮ ᱵᱷᱟᱹᱭ, ᱪᱤᱱᱛᱟᱹᱭ ᱢᱟᱥᱮ, ᱱᱤᱛᱚᱝ ᱵᱤᱨᱥᱟᱹ ᱢᱩᱱᱰᱟᱣᱟᱜ ᱯᱷᱮᱢᱤᱞᱤ ᱯᱩᱨᱟᱹ ᱠᱷᱟᱛᱨᱟ ᱨᱮ ᱢᱮᱱᱟᱜᱼᱟ᱾ ᱟᱠᱚᱨᱮᱱ ᱦᱚᱲ ᱨᱮᱡᱟ ᱠᱩᱞᱤ ᱠᱟᱹᱢᱤ ᱛᱮᱜᱮ ᱠᱚ ᱫᱤᱱ ᱠᱚ ᱠᱷᱟᱸᱰᱟᱣᱮᱜᱼᱟ᱾ ᱥᱤᱫᱚ ᱢᱩᱨᱢᱩ ᱛᱮᱠᱚᱣᱟᱜ ᱯᱷᱮᱢᱤᱞᱤ ᱪᱟᱞᱟᱜ ᱢᱟ ᱵᱷᱚᱜᱽᱱᱟᱰᱤ, ᱚᱸᱰᱮ ᱧᱮᱞ ᱟᱹᱜᱩᱭ ᱢᱮ, ᱩᱱᱠᱩ ᱠᱷᱟᱹᱞᱤ ᱫᱷᱤᱨᱤ ᱯᱚᱥᱟᱜ, ᱫᱟᱹᱛᱟᱹᱱᱤ ᱟᱹᱠᱷᱨᱤᱧ, ᱱᱚᱝᱠᱟ ᱨᱮᱡᱟ ᱠᱩᱞᱤ ᱠᱟᱹᱢᱤ ᱞᱮᱠᱟᱱᱟᱜ ᱨᱮᱜᱮ ᱢᱮᱱᱟᱜ ᱠᱚᱣᱟ᱾ ᱱᱩᱠᱩ ᱠᱚᱣᱟᱜ ᱦᱟᱞᱚᱛ ᱟᱹᱰᱤ ᱠᱷᱟᱛᱨᱟ ᱨᱮ ᱢᱮᱱᱟᱜᱼᱟ᱾ ᱢᱮᱱᱠᱷᱟᱱ ᱩᱱᱟᱹᱜ ᱵᱷᱟᱨᱚᱛ ᱫᱤᱥᱚᱢ ᱨᱮ ᱟᱹᱰᱤ ᱜᱟᱱ ᱥᱟᱱᱛᱟᱞ ᱢᱮᱱᱟᱜ ᱵᱚᱱᱟ, ᱢᱮᱱᱠᱷᱟᱱ ᱚᱱᱟ ᱡᱮ ᱚᱨᱠᱮᱥᱴᱨᱟ, ᱵᱟᱝᱢᱟ ᱪᱷᱟᱹᱯᱨᱤ ᱯᱨᱳᱜᱨᱟᱢ ᱟᱨ ᱵᱟᱝᱢᱟ ᱦᱩᱞ ᱢᱟᱦᱟ ᱫᱤᱵᱚᱥ ᱧᱩᱛᱩᱢ ᱛᱮ ᱡᱮ ᱚᱸᱰᱮ ᱡᱟᱦᱟᱸ ᱯᱨᱳᱜᱨᱟᱢ ᱴᱮᱱᱴ ᱵᱮᱱᱟᱜ ᱠᱟᱱᱟ, ᱚᱸᱰᱮ 50,000, 1 ᱞᱟᱠᱷ ᱴᱟᱠᱟ ᱮᱢ ᱜᱤᱰᱤᱜ ᱠᱟᱱᱟ ᱚᱸᱰᱮ ᱮᱱᱮᱡ ᱥᱮᱨᱮᱧ ᱫᱚᱱ ᱵᱟᱲᱟᱭ ᱞᱟᱹᱜᱤᱫ᱾ ᱢᱮᱱᱠᱷᱟᱱ ᱟᱯᱮ ᱥᱟᱱᱟᱢ ᱠᱚᱜᱮ ᱩᱭᱦᱟᱹᱨ ᱫᱚᱨᱠᱟᱨ ᱠᱟᱱᱟ᱾ ᱟᱨ ᱱᱚᱣᱟ ᱵᱷᱤᱰᱤᱭᱳ ᱡᱟᱦᱟᱸ ᱡᱟᱦᱟᱸ ᱟᱹᱛᱩ ᱠᱚᱨᱮ ᱱᱚᱝᱠᱟ ᱪᱷᱟᱹᱯᱨᱤ ᱞᱮᱠᱟ ᱠᱚ ᱮᱱᱮᱡ ᱟᱠᱟᱫᱼᱟ ᱱᱚᱣᱟ ᱥᱤᱫᱚ ᱢᱩᱨᱢᱩ, ᱠᱟᱹᱱᱦᱩ ᱢᱩᱨᱢᱩ ᱛᱤᱠᱤᱱᱟᱜ ᱡᱟᱦᱟᱸ ᱥᱟᱱᱛᱟᱲ ᱦᱩᱞ ᱢᱟᱦᱟ ᱨᱮ, ᱩᱱᱠᱩ ᱴᱷᱮᱱ ᱱᱚᱣᱟ ᱥᱮᱭᱟᱨ ᱠᱟᱛᱮ ᱥᱮᱴᱮᱨ ᱢᱟ, ᱛᱟᱠᱤ ᱩᱱᱠᱩ ᱵᱮᱢᱟᱱ ᱫᱚ ᱟᱹᱰᱤ ᱵᱮᱠᱟᱨᱤᱭᱟᱹ ᱜᱮᱭᱟ ᱠᱚ᱾ ᱢᱟᱱᱮ ᱟᱠᱚ ᱛᱮᱦᱮᱧ ᱟᱵᱚᱱᱟᱜ ᱳᱭᱛᱤᱦᱟᱥᱤᱠ ᱫᱤᱱ ᱞᱮᱠᱟᱱᱟᱜ ᱨᱮᱠᱚ ᱮᱱᱮᱡᱟ, ᱥᱚᱨᱚᱢ ᱦᱩᱭᱩᱜ ᱫᱚᱨᱠᱟᱨ᱾ ᱢᱟᱱᱮ ᱞᱟᱸᱫᱟ ᱵᱟᱲᱟᱭᱮᱫᱼᱟ ᱠᱚ᱾ ᱟᱨ ᱱᱚᱰᱮ ᱫᱚ ᱥᱚᱝᱠᱚᱞᱯᱚ ᱦᱟᱛᱟᱣ ᱫᱚᱨᱠᱟᱨ ᱠᱟᱱᱟ ᱠᱤ ᱥᱤᱫᱚ ᱢᱩᱨᱢᱩ, ᱠᱟᱹᱱᱦᱩ ᱢᱩᱨᱢᱩ, ᱵᱤᱨᱥᱟ ᱢᱩᱱᱰᱟᱹ, ᱱᱩᱠᱩ ᱠᱚ ᱟᱠᱚ ᱟᱵᱚ ᱞᱟᱹᱜᱤᱫ ᱩᱱᱟᱹᱜ ᱦᱟᱨᱠᱮᱛ ᱛᱟᱞᱟ ᱛᱮᱠᱚ ᱞᱟᱹᱲᱦᱟᱹᱭ ᱟᱠᱟᱫᱼᱟ᱾ ᱥᱤᱧ ᱧᱤᱫᱟᱹ ᱫᱟᱠᱟ ᱡᱚᱢ ᱠᱚ ᱨᱮᱸᱜᱮᱡ ᱠᱟᱛᱮ ᱵᱩᱨᱩ ᱵᱩᱨᱩ ᱠᱚᱨᱮ ᱜᱮ ᱛᱟᱦᱮᱸ ᱠᱟᱛᱮ ᱚᱱᱠᱟ ᱤᱝᱨᱮᱡᱽ ᱠᱚ ᱠᱚ ᱫᱚᱢᱚᱱ ᱠᱮᱫ ᱠᱚᱣᱟ, ᱵᱟᱝᱢᱟ ᱠᱚ ᱞᱟᱜᱟ ᱠᱮᱫ ᱠᱚᱣᱟ᱾ ᱟᱨ ᱟᱵᱚ SPT act, ᱦᱟᱥᱟ ᱠᱟᱹᱱᱩᱱ, ᱱᱚᱣᱟ ᱠᱚ ᱢᱟᱱᱮ ᱠᱚ ᱟᱵᱚ ᱠᱚ ᱵᱮᱱᱟᱣ ᱦᱚᱴᱚᱣᱟᱫ ᱵᱚᱱᱟ᱾ ᱢᱮᱱᱠᱷᱟᱱ ᱱᱤᱛᱚᱝ ᱱᱚᱣᱟ ᱡᱮ ᱦᱩᱞ ᱢᱟᱦᱟ ᱧᱩᱛᱩᱢ ᱛᱮ ᱵᱩᱞ ᱢᱟᱦᱟ, ᱵᱟᱝᱢᱟ ᱮᱱᱮᱡ ᱥᱮᱨᱮᱧ, ᱡᱟᱛᱨᱟ ᱯᱟᱛᱟ, ᱢᱮᱞᱟ, ᱱᱚᱜᱼᱚ ᱱᱚᱣᱟ ᱟᱹᱰᱤ ᱵᱟᱝ ᱴᱷᱤᱠ ᱪᱟᱞᱟᱜ ᱠᱟᱱᱟ᱾ ᱟᱫᱚ ᱟᱯᱮ ᱥᱟᱱᱟᱢ ᱠᱚᱜᱮ ᱩᱭᱦᱟᱹᱨ ᱢᱟ ᱡᱮ ᱡᱟᱦᱟᱸᱭ ᱠᱚ ᱱᱤᱛᱚᱝ ᱠᱚ ᱮᱱᱮᱡ ᱠᱟᱱᱟ ᱡᱮ ᱱᱚᱣᱟ ᱠᱚᱨᱮ, ᱛᱚ ᱛᱤᱱᱟᱹᱜ ᱜᱟᱱ ᱟᱵᱚ ᱵᱩᱫᱽᱫᱷᱤᱡᱤᱵᱤ ᱦᱚᱸ ᱪᱤᱱᱛᱟᱹᱭ ᱫᱚᱨᱠᱟᱨ ᱠᱟᱱᱟ᱾ ᱟᱨ ᱠᱚᱢᱤᱴᱤ ᱨᱮ ᱡᱟᱦᱟᱸ ᱢᱮᱱᱟᱜ ᱠᱚᱣᱟ, ᱚᱱᱟ ᱦᱩᱞ ᱢᱟᱦᱟ ᱧᱩᱛᱩᱢ ᱛᱮ ᱡᱟᱦᱟᱸ ᱠᱚᱢᱤᱴᱤ ᱠᱚ ᱵᱮᱱᱟᱣ ᱟᱠᱟᱫ, ᱩᱱᱠᱩ ᱮᱠ ᱱᱚᱢᱵᱚᱨ ᱵᱮᱢᱟᱱ ᱠᱟᱱᱟ ᱠᱚ᱾ ᱟᱨ ᱚᱱᱟ ᱠᱟᱨᱚᱱ ᱛᱮᱜᱮ ᱚᱫᱷᱤᱠᱟᱝᱥᱚ ᱡᱟᱭᱜᱟ ᱨᱮᱫᱚ ᱟᱵᱚ ᱵᱮᱵᱟᱹᱲᱤᱡ ᱦᱚᱸ ᱪᱟᱞᱟᱜ ᱠᱟᱱᱟ᱾ ᱢᱟᱱᱮ ᱮᱱᱮᱡᱮᱜᱼᱟ ᱠᱚ, ᱥᱮᱨᱮᱧᱮᱜᱼᱟ ᱠᱚ, ᱫᱚᱱᱮᱜᱼᱟ ᱠᱚ, ᱞᱟᱡᱟᱜ ᱫᱚᱨᱠᱟᱨ ᱠᱟᱱᱟ ᱵᱷᱟᱹᱭ᱾ ᱪᱟᱸᱫᱚ ᱵᱚᱸᱜᱟ ᱱᱚᱣᱟ ᱵᱨᱮᱱ ᱮ ᱮᱢ ᱟᱠᱟᱫᱼᱟ ᱥᱮ, ᱛᱚ ᱱᱚᱣᱟ ᱵᱨᱮᱱ ᱦᱚᱸ ᱠᱟᱹᱴᱤᱡ ᱠᱷᱮᱞᱟᱣ ᱫᱚᱨᱠᱟᱨ ᱠᱟᱱᱟ ᱠᱤ ᱥᱤᱫᱚ ᱢᱩᱨᱢᱩ ᱫᱚ ᱵᱟᱭ ᱢᱮᱱ ᱟᱠᱟᱫ ᱮᱱᱮᱡ ᱥᱮᱨᱮᱧ ᱢᱟ, ᱛᱮᱦᱮᱧ ᱫᱚ ᱥᱚᱝᱠᱚᱞᱯᱚ ᱫᱤᱵᱚᱥ ᱢᱟᱱᱟᱣ ᱢᱟ᱾ ᱟᱨ ᱥᱤᱫᱚ ᱢᱩᱨᱢᱩ, ᱵᱤᱨᱥᱟ ᱢᱩᱱᱰᱟ ᱱᱩᱠᱩᱣᱟᱜ ᱯᱷᱮᱢᱮᱞᱤ ᱟᱹᱰᱤ ᱠᱷᱟᱛᱨᱟ ᱨᱮ ᱢᱮᱱᱟᱜᱼᱟ᱾ ᱱᱩᱠᱩ ᱪᱮᱫ ᱞᱮᱠᱟ ᱨᱮ ᱚᱲᱟᱜ ᱫᱩᱣᱟᱹᱨ ᱱᱟᱯᱟᱭ ᱛᱟᱦᱮᱱᱟ, ᱟᱵᱚ ᱫᱤᱥᱚᱢ ᱞᱟᱹᱜᱤᱫ ᱠᱚ ᱞᱟᱹᱲᱦᱟᱹᱭ ᱟᱠᱟᱫᱼᱟ, ᱛᱚ ᱱᱩᱠᱩ ᱞᱟᱹᱜᱤᱫ ᱦᱚᱸ ᱠᱤ ᱟᱠᱚ ᱦᱚᱸ ᱟᱵᱚ ᱫᱷᱟᱹᱨᱛᱤ ᱛᱟᱞᱟ ᱨᱮᱠᱚ ᱧᱮᱞ ᱧᱟᱢᱚᱜ ᱢᱟ, ᱢᱟᱱᱱᱚᱛᱟ ᱠᱚ ᱧᱟᱢ ᱢᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱜᱮ ᱥᱟᱛ ᱜᱚᱴᱟᱝ ᱰᱤᱢᱟᱱᱰ ᱮ ᱰᱤᱢᱟᱱᱰ ᱞᱮᱱᱟ, ᱢᱮᱱᱠᱷᱟᱱ ᱚᱫᱷᱤᱠᱟᱝᱥᱚ ᱫᱚ ᱮᱱᱮᱡ ᱠᱮᱜᱼᱟ ᱠᱚ, ᱥᱮᱨᱮᱧ ᱠᱮᱜᱼᱟ ᱠᱚ, ᱫᱚᱱ ᱵᱟᱲᱟ ᱠᱟᱛᱮ ᱠᱚ ᱩᱴᱷᱟᱹᱣ ᱦᱮᱡ ᱮᱱᱟ᱾ ᱢᱮᱱᱠᱷᱟᱱ ᱮᱱᱮᱡ ᱥᱮᱨᱮᱧ ᱫᱤᱱ ᱫᱚ ᱵᱚᱭᱦᱟ ᱵᱟᱝ ᱠᱟᱱᱟ᱾ ᱮᱱᱮᱡ ᱥᱮᱨᱮᱧ ᱞᱟᱹᱜᱤᱫ ᱫᱚ ᱫᱤᱱ ᱦᱚᱸ ᱢᱮᱱᱟᱜ ᱜᱮᱭᱟ, ᱪᱟᱦᱮ ᱞᱟᱜᱽᱬᱮ ᱮᱱᱮᱡ ᱢᱮᱱᱟᱜᱼᱟ, ᱪᱟᱦᱮ ᱫᱚᱝ ᱮᱱᱮᱡ ᱢᱮᱱᱟᱜᱼᱟ, ᱮᱴᱟᱜ ᱫᱤᱱ ᱦᱚᱸᱢ ᱮᱱᱮᱡ ᱫᱟᱲᱮᱭᱟᱜ ᱜᱮᱭᱟ᱾ ᱢᱮᱱᱠᱷᱟᱱ ᱥᱤᱫᱚ ᱢᱩᱨᱢᱩ, ᱠᱟᱹᱱᱦᱩ ᱢᱩᱨᱢᱩ ᱪᱮ ᱵᱤᱥᱥᱚ ᱟᱹᱫᱤᱵᱟᱹᱥᱤ ᱫᱤᱵᱚᱥ ᱞᱮᱠᱟᱱᱟᱜ ᱱᱚᱝᱠᱟᱱᱟᱜ ᱡᱟᱭᱜᱟ ᱠᱚᱨᱮ ᱫᱚ ᱮᱱᱮᱡ ᱥᱮᱨᱮᱧ ᱫᱚ ᱵᱟᱝ ᱦᱩᱭᱩᱜ ᱫᱚᱨᱠᱟᱨ ᱠᱟᱱᱟ᱾ ᱢᱮᱱᱠᱷᱟᱱ ᱱᱩᱠᱩ ᱵᱮᱢᱟᱱ ᱠᱚᱫᱚ ᱮᱱᱮᱡ ᱥᱮᱨᱮᱧ ᱠᱮᱜᱼᱟ ᱠᱚ, ᱢᱟᱱᱮ ᱞᱟᱡᱟᱣ ᱨᱮᱭᱟᱜ ᱠᱟᱛᱷᱟ ᱠᱟᱱᱟ᱾ ᱟᱨ ᱱᱩᱠᱩ ᱫᱚ ᱮᱠ ᱱᱚᱢᱵᱚᱨ ᱥᱮᱛᱟ ᱥᱩᱠᱨᱤ ᱠᱟᱱ ᱜᱮᱭᱟ ᱠᱚ, ᱡᱟᱦᱟᱸᱭ ᱜᱮ ᱦᱩᱞ ᱢᱟᱦᱟ ᱨᱮᱠᱚ ᱮᱱᱮᱡᱮᱜᱼᱟ ᱠᱚ, ᱥᱮᱨᱮᱧᱮᱜᱼᱟ ᱠᱚ, ᱫᱚᱱ ᱵᱟᱲᱟᱭ ᱠᱟᱱᱟ ᱠᱚ, ᱱᱩᱠᱩ ᱫᱚ ᱥᱮᱛᱟ ᱥᱩᱠᱨᱤ ᱠᱟᱱᱟ ᱠᱚ᱾ ᱢᱟᱹᱱᱢᱤ ᱨᱩᱯ ᱛᱮᱫᱚ ᱵᱟᱠᱚ ᱡᱟᱱᱟᱢ ᱟᱠᱟᱱᱟ, ᱱᱩᱠᱩ ᱫᱚ ᱡᱟᱱᱣᱟᱨ ᱨᱩᱯ ᱛᱮᱠᱚ ᱡᱟᱱᱟᱢ ᱟᱠᱟᱱᱟ᱾ ᱡᱩᱫᱤ ᱢᱟᱹᱱᱢᱤ ᱠᱷᱟᱱᱮ ᱱᱚᱣᱟ ᱵᱨᱮᱱ ᱫᱚᱭ ᱠᱷᱮᱲᱟᱣᱟ ᱠᱤ ᱤᱧ ᱱᱚᱣᱟ ᱫᱷᱟᱹᱨᱛᱤ ᱨᱮ ᱪᱮᱫᱟᱜ ᱤᱧ ᱡᱚᱱᱚᱢ ᱟᱠᱟᱱᱟ ᱟᱨ ᱤᱧ ᱪᱮᱫ ᱠᱚ ᱠᱟᱹᱢᱤ ᱠᱟᱛᱮᱧ ᱜᱩᱡᱩᱜᱼᱟ, ᱡᱟᱱᱣᱟᱨ ᱦᱚᱸᱭ ᱡᱚᱢᱮᱜᱼᱟᱭ, ᱧᱩᱭᱮᱜᱼᱟᱭ ᱟᱨ ᱜᱩᱡᱩᱜ ᱠᱟᱱᱟ᱾ ᱢᱮᱱᱠᱷᱟᱱ ᱟᱡ ᱟᱢ ᱡᱩᱫᱤ ᱢᱟᱹᱱᱢᱤ ᱠᱟᱱᱟ, ᱮᱸᱰᱮᱠᱷᱟᱱ ᱢᱟᱹᱱᱢᱤᱭᱟᱜ ᱫᱚ ᱡᱟᱦᱟᱸ ᱛᱤᱱᱟᱹᱜ ᱜᱮ ᱞᱟᱹᱠᱛᱤᱭᱟᱱᱟᱜ ᱢᱮᱱᱟᱜᱼᱟ, ᱟᱡᱟᱜ ᱡᱟᱹᱛᱤ, ᱟᱡᱟᱜ ᱫᱷᱚᱨᱚᱢ, ᱟᱡᱟᱜ ᱦᱟᱥᱟ, ᱟᱡᱟᱜ ᱵᱷᱟᱥᱟ, ᱟᱡᱟᱜ ᱤᱡᱽᱡᱚᱛ, ᱟᱡᱟᱜ ᱟᱵᱟᱫᱤ, ᱟᱡᱟᱜ ᱨᱳᱡᱽᱜᱟᱨ, ᱟᱡᱟᱜ ᱥᱚᱝᱵᱤᱫᱷᱟᱱ ᱛᱩᱞᱩᱡ ᱛᱮ ᱡᱟᱦᱟᱸ ᱠᱚ ᱵᱟᱠᱷᱨᱟ ᱵᱟᱝᱢᱟ ᱡᱩᱲᱩ ᱢᱮᱱᱟᱜᱼᱟ, ᱱᱚᱣᱟ ᱠᱚ ᱵᱟᱧᱪᱟᱣ ᱦᱩᱭᱩᱜᱼᱟ᱾ ᱢᱮᱱᱠᱷᱟᱱ ᱱᱩᱠᱩ ᱵᱮᱢᱟᱱ ᱠᱚ ᱛᱤᱱᱟᱹᱜ ᱜᱟᱱ ᱡᱟᱦᱟᱸ ᱦᱩᱞ ᱢᱟᱦᱟ ᱧᱩᱛᱩᱢ ᱛᱮ ᱵᱩᱞ ᱢᱟᱦᱟ ᱠᱚ ᱢᱟᱱᱟᱣᱮᱫᱼᱟ, ᱵᱟᱝᱢᱟ ᱮᱱᱮᱡᱮᱜᱼᱟ ᱠᱚ, ᱥᱮᱨᱮᱧᱮᱜᱼᱟ ᱠᱚ, ᱫᱚᱱ ᱵᱟᱲᱟᱭ ᱠᱟᱱᱟ ᱠᱚ, ᱢᱟᱱᱮ ᱱᱩᱠᱩᱣᱟᱜ ᱵᱨᱮᱱ ᱱᱤᱛ ᱦᱟᱹᱵᱤᱡ ᱵᱟᱝ ᱟᱯᱰᱮᱴ ᱫᱟᱲᱮᱭᱟᱜ ᱠᱟᱱᱟ ᱠᱤ ᱟᱵᱚ ᱚᱠᱟ ᱥᱛᱷᱤᱛᱤ ᱨᱮ ᱢᱮᱱᱟᱜ ᱵᱚᱱᱟ᱾ ᱟᱨ ᱛᱮᱦᱮᱧ ᱱᱩᱠᱩ ᱮᱱᱮᱡ ᱥᱮᱨᱮᱧ ᱠᱟᱛᱮ ᱛᱮᱦᱮᱧ ᱟᱠᱚ ᱢᱟᱠᱚ ᱜᱩᱡᱩᱜᱼᱟ, ᱢᱮᱱᱠᱷᱟᱱ ᱵᱟᱹᱠᱤ ᱦᱚᱯᱚᱱ ᱦᱚᱯᱚᱱ ᱮᱨᱟ ᱦᱚᱸᱠᱚ ᱜᱚᱡ ᱜᱤᱰᱤ ᱠᱟᱠᱚ ᱠᱟᱱᱟ᱾ ᱩᱱᱤᱭᱟᱜ ᱵᱨᱮᱱ ᱦᱚᱸ ᱚᱱᱠᱟ ᱜᱮ ᱫᱟᱹᱲᱟᱭ ᱛᱚ ᱫᱷᱤᱱᱟᱹᱝ ᱫᱚ, ᱠᱤ ᱵᱟᱝᱟ ᱤᱧ ᱵᱟᱵᱟ ᱛᱟᱠᱚ ᱫᱚ ᱮᱱᱮᱡᱮᱫ ᱛᱟᱦᱮᱱ ᱠᱚ, ᱥᱮᱨᱮᱧᱮᱫ ᱛᱟᱦᱮᱱ ᱠᱚ ᱦᱩᱞ ᱢᱟᱦᱟ ᱨᱮ, ᱤᱱᱟᱹᱠᱷᱟᱱ ᱟᱠᱚᱨᱮᱱ ᱜᱤᱫᱟᱹᱨ ᱦᱚᱸᱠᱚ ᱢᱮᱱᱟ, "ᱵᱟᱝᱟ ᱫᱟ, ᱟᱵᱚ ᱦᱚᱸᱵᱚ ᱮᱱᱮᱡ ᱟᱵᱚ, ᱥᱮᱨᱮᱧ ᱟᱵᱚ᱾" ᱢᱮᱱᱠᱷᱟᱱ ᱤᱛᱤᱦᱟᱥ ᱨᱮ ᱡᱟᱦᱟᱸ ᱢᱮᱱᱟᱜᱼᱟ ᱠᱤ ᱱᱩᱠᱩ ᱩᱱᱟᱹᱜ ᱦᱟᱨᱠᱮᱛ ᱛᱟᱞᱟᱛᱮ ᱟᱵᱚᱨᱮᱱ ᱵᱤᱨ ᱟᱠᱟᱱ ᱵᱤᱨ ᱥᱚᱦᱤᱫ ᱠᱚ ᱟᱠᱚ ᱟᱱᱫᱳᱞᱚᱱ ᱦᱩᱞᱥᱟᱹᱭ ᱠᱟᱛᱮ ᱟᱵᱚᱣᱟᱜ ᱵᱟᱝᱢᱟ ᱨᱟᱠᱷᱟ ᱠᱚ ᱫᱚᱦᱚ ᱟᱠᱟᱫᱼᱟ, ᱟᱵᱚᱣᱟᱜ ᱚᱫᱷᱤᱠᱟᱨ ᱠᱚ ᱵᱟᱧᱪᱟᱣ ᱟᱠᱟᱫᱼᱟ᱾ ᱟᱫᱚ ᱟᱯᱮ ᱥᱟᱱᱟᱢ ᱠᱚ ᱱᱚᱣᱟ ᱵᱷᱤᱰᱤᱭᱳ ᱥᱮᱭᱟᱨ ᱢᱟ ᱩᱱᱠᱩ ᱥᱮᱛᱟ ᱥᱩᱠᱨᱤ ᱴᱷᱮᱱ, ᱠᱤ ᱱᱚᱣᱟ ᱵᱷᱤᱰᱤᱭᱳ ᱧᱮᱞ ᱠᱟᱛᱮ ᱠᱚ ᱥᱩᱫᱷᱟᱹᱨᱚᱜ ᱢᱟ ᱟᱨ ᱦᱤᱡᱩᱜ ᱠᱟᱱ ᱫᱤᱱ ᱨᱮ ᱱᱚᱣᱟ ᱵᱤᱨ ᱥᱚᱦᱤᱫ ᱥᱤᱫᱚ ᱢᱩᱨᱢᱩ ᱪᱮ ᱱᱚᱝᱠᱟ ᱦᱩᱞ ᱢᱟᱦᱟ ᱠᱚ ᱵᱟᱠᱷᱟᱱ ᱥᱚᱝᱠᱚᱞᱯᱚ ᱫᱤᱵᱚᱥ ᱟᱨ ᱵᱟᱝᱢᱟ ᱤᱛᱤᱦᱟᱥ ᱨᱮ ᱡᱟᱦᱟᱸ ᱢᱟᱱᱮ ᱟᱵᱚᱨᱮᱱ ᱵᱤᱨ ᱵᱟᱱᱴᱟ ᱠᱚ ᱢᱮᱱᱟᱜ ᱠᱚᱣᱟ, ᱩᱱᱠᱩᱣᱟᱜ ᱦᱩᱞ ᱢᱟᱦᱟ, ᱵᱟᱝᱢᱟ ᱩᱱᱠᱩᱣᱟᱜ ᱡᱟᱱᱟᱢ ᱢᱟᱦᱟ, ᱟᱨ ᱵᱟᱝᱢᱟ ᱩᱱᱠᱩᱣᱟᱜ ᱠᱤ ᱟᱠᱚᱣᱟᱜ ᱥᱚᱝᱜᱷᱚᱨᱥᱚ ᱠᱚ, ᱟᱱᱫᱳᱞᱚᱱ ᱠᱚ ᱡᱚᱠᱷᱮᱡᱟᱜ ᱡᱟᱦᱟᱸ ᱤᱭᱟᱹ ᱠᱚ ᱛᱟᱦᱮᱱ ᱠᱟᱱᱟ, ᱳᱭᱛᱤᱦᱟᱥᱤᱠ ᱠᱚ ᱛᱟᱦᱮᱱ ᱠᱟᱱᱟ, ᱢᱮᱱᱠᱷᱟᱱ ᱚᱱᱟ ᱨᱮᱫᱚ ᱮᱱᱮᱡ ᱥᱮᱨᱮᱧ ᱵᱟᱝ ᱠᱟᱛᱮ ᱟᱵᱚᱣᱟᱜ ᱥᱚᱝᱠᱚᱞᱯᱚ ᱫᱤᱵᱚᱥ ᱢᱟᱱᱟᱣ ᱢᱟ, ᱵᱟᱝᱢᱟ ᱟᱵᱚᱣᱟᱜ ᱰᱤᱢᱟᱱᱰ ᱠᱚ ᱥᱟᱢᱟᱝ ᱠᱟᱛᱮ ᱥᱚᱨᱠᱟᱨ ᱴᱷᱮᱱ ᱵᱚ ᱨᱚᱲ ᱢᱟ ᱠᱤ ᱟᱞᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱟᱱᱟᱞᱮ, ᱥᱟᱱᱛᱟᱞ ᱠᱟᱱᱟᱞᱮ, ᱟᱞᱮᱭᱟᱜ ᱱᱚᱣᱟ ᱠᱤ ᱥᱟᱨᱱᱟ ᱫᱷᱚᱨᱚᱢ ᱢᱟᱱᱭᱚᱛᱟ ᱵᱟᱭ ᱧᱟᱢ ᱟᱠᱟᱫᱼᱟ, ᱢᱟᱨᱟᱝ ᱵᱩᱨᱩ ᱠᱚ ᱨᱮᱡ ᱟᱠᱟᱫ ᱵᱚᱱᱟ, ᱟᱨ ᱟᱵᱚᱣᱟᱜ ᱡᱷᱟᱲᱠᱷᱚᱸᱰ ᱨᱮ ᱥᱟᱱᱛᱟᱞᱤ ᱨᱟᱡᱽᱵᱷᱟᱥᱟ ᱵᱟᱝ ᱦᱩᱭᱩᱜ ᱠᱟᱱᱟ, ᱵᱟᱹᱠᱤ ᱨᱟᱡᱽ ᱨᱮ ᱫᱤᱛᱤᱭᱚ ᱨᱟᱡᱽᱵᱷᱟᱥᱟ ᱵᱟᱝ ᱦᱩᱭᱩᱜ ᱠᱟᱱᱟ, ᱟᱨ ᱟᱵᱚ CNT SPT ᱠᱮᱴᱮᱡ ᱛᱮ ᱞᱟᱹᱜᱩᱜ ᱢᱟ, ᱛᱟᱠᱤ ᱟᱵᱚᱣᱟᱜ ᱚᱛ ᱦᱟᱥᱟ ᱫᱤᱠᱩ ᱯᱩᱥᱤ ᱟᱨ ᱯᱩᱸᱡᱤᱯᱚᱛᱤ ᱵᱟᱝᱢᱟ ᱱᱩᱠᱩ ᱠᱚᱱᱴᱨᱟᱠᱴᱚᱨᱤ ᱟᱨ ᱵᱟᱝᱢᱟ ᱢᱟᱨᱟᱝ ᱢᱟᱨᱟᱝ ᱱᱩᱠᱩ ᱠᱳᱢᱯᱟᱱᱤ ᱠᱚ ᱦᱮᱡ ᱠᱟᱛᱮ ᱱᱩᱠᱩ ᱟᱞᱚ ᱠᱚ ᱤᱫᱤ ᱫᱟᱲᱮᱭᱟᱜ ᱢᱟ᱾ ᱟᱨ ᱟᱵᱚ ᱟᱥᱟᱢ ᱟᱨ ᱟᱱᱰᱟᱢᱟᱱ ᱨᱮᱱ ᱦᱚᱲ ᱠᱚ ᱢᱮᱱᱟᱜ ᱠᱚᱣᱟ, ᱡᱟᱦᱟᱸ ᱟᱵᱚ ᱩᱱᱠᱩ ᱱᱤᱛ ᱦᱟᱹᱵᱤᱡ ST ᱡᱩᱲᱩ ᱵᱟᱠᱚ ᱧᱟᱢ ᱟᱠᱟᱫ, ᱟᱵᱚᱣᱟᱜ ᱥᱚᱢᱟᱡᱽ ᱥᱩᱫᱷᱟᱹᱨᱚᱜ ᱢᱟ, ᱠᱤ ᱥᱚᱢᱟᱡᱽ ᱨᱮ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱠᱚ ᱱᱚᱝᱠᱟᱱᱟᱜ ᱛᱟᱦᱮᱱ ᱠᱟᱱᱟ᱾ ᱟᱨ ᱦᱟᱺᱰᱤ ᱴᱩᱠᱩᱡ ᱠᱚ ᱛᱟᱦᱮᱱ ᱠᱟᱱᱛᱮ ᱱᱤᱥᱟᱹ ᱟᱨ ᱵᱩᱞ ᱨᱮᱜᱮ ᱵᱚ ᱛᱟᱦᱮᱱ ᱠᱟᱱᱟ᱾ ᱟᱹᱛᱩ ᱯᱚᱨᱤᱵᱟᱨ ᱨᱮ ᱥᱩᱞᱩᱠ ᱵᱟᱝ ᱛᱟᱦᱮᱱ ᱠᱟᱱᱟ, ᱚᱲᱟᱜ ᱯᱚᱨᱤᱵᱟᱨ ᱨᱮᱦᱚᱸ᱾ ᱛᱚ ᱱᱚᱝᱠᱟᱱᱟᱜ ᱡᱤᱱᱤᱥ ᱠᱚ ᱰᱤᱢᱟᱱᱰ ᱦᱩᱭᱩᱜ ᱫᱚᱨᱠᱟᱨ᱾ ᱢᱮᱱᱠᱷᱟᱱ ᱛᱤᱱᱟᱹᱜ ᱜᱟᱱ ᱱᱩᱠᱩ ᱵᱮᱢᱟᱱ ᱠᱚ ᱠᱤ ᱟᱞᱮ ᱩᱲᱤᱥᱥᱟ ᱨᱮᱭᱟᱜ ᱢᱚᱭᱩᱨᱵᱷᱚᱸᱡᱽ ᱨᱮ ᱢᱟᱱᱮ ᱦᱩᱞ ᱢᱟᱦᱟ ᱧᱩᱛᱩᱢ ᱛᱮ ᱵᱩᱞ ᱢᱟᱦᱟ ᱮᱱᱮᱡ ᱥᱮᱨᱮᱧ ᱫᱚᱱ ᱵᱟᱲᱟ ᱠᱮᱜᱼᱟ᱾ ᱞᱟᱡᱟᱜ ᱫᱚᱨᱠᱟᱨ ᱠᱟᱱᱟ ᱵᱷᱟᱹᱭ᱾ ᱢᱟᱱᱮ ᱯᱮᱱᱰᱮᱞ ᱪᱮᱛᱟᱱ ᱨᱮᱯᱮ ᱮᱱᱮᱡ ᱵᱟᱲᱟᱭ ᱠᱟᱱᱟ ᱥᱩᱠᱨᱤ ᱞᱮᱠᱟ, ᱥᱮᱛᱟ ᱞᱮᱠᱟ᱾ ᱢᱟᱱᱮ ᱪᱤᱱᱛᱟᱹ ᱜᱮ ᱟᱨ ᱵᱷᱟᱵᱽᱱᱟ ᱞᱟᱹᱠᱛᱤ ᱠᱟᱱᱟ᱾ ᱢᱟᱱᱮ ᱱᱩᱠᱩ ᱫᱚ ᱢᱟᱱᱮ ᱦᱟᱢᱮᱥᱟ ᱜᱤᱧ ᱢᱮᱱᱟ, ᱦᱚᱲ ᱨᱩᱯ ᱛᱮᱫᱚ ᱵᱟᱠᱚ ᱡᱟᱱᱟᱢ ᱟᱠᱟᱱᱟ, ᱱᱩᱠᱩ ᱫᱚ ᱡᱟᱱᱣᱟᱨ ᱠᱟᱱᱟ ᱠᱚ᱾ ᱡᱟᱱᱣᱟᱨ ᱠᱷᱟᱱ ᱫᱚ ᱩᱱᱤ ᱵᱟᱭ ᱵᱩᱡᱷᱟᱹᱣᱟ, ᱦᱚᱲ ᱠᱷᱟᱱ ᱫᱚ ᱦᱩᱱᱟᱹᱝ ᱠᱚ ᱵᱩᱡᱷᱟᱹᱣ ᱠᱚᱜᱼᱟ᱾ ᱟᱫᱚ ᱱᱤᱭᱟᱹ ᱵᱷᱤᱰᱤᱭᱳ ᱟᱯᱮ ᱢᱟ ᱥᱟᱱᱟᱢ ᱠᱚ, ᱚᱱᱟ ᱡᱟᱦᱟᱸ ᱡᱟᱦᱟᱸ ᱟᱹᱛᱩ ᱨᱮ ᱱᱚᱝᱠᱟ ᱯᱨᱳᱜᱨᱟᱢ ᱪᱟᱞᱟᱜ ᱠᱟᱱᱟ, ᱥᱮᱛᱟ ᱥᱩᱠᱨᱤ ᱠᱚᱣᱟᱜ ᱯᱨᱳᱜᱨᱟᱢ ᱦᱩᱞ ᱢᱟᱦᱟ ᱧᱩᱛᱩᱢ ᱛᱮ, ᱩᱱᱠᱩ ᱴᱷᱮᱱ ᱥᱮᱭᱟᱨ ᱢᱟ, ᱛᱟᱠᱤ ᱟᱠᱚ ᱴᱷᱮᱱ ᱥᱮᱴᱮᱨᱚᱜ ᱢᱟ ᱟᱨ ᱥᱚᱛ ᱵᱩᱫᱷᱤ ᱠᱚ ᱧᱟᱢ ᱢᱟ ᱟᱨ ᱱᱚᱣᱟ ᱵᱨᱮᱱ ᱛᱮᱡᱚᱜ ᱢᱟ᱾ ᱟᱨ ᱱᱩᱠᱩ ᱫᱚ ᱵᱟᱠᱷᱟᱱ ᱯᱩᱨᱟᱹ ᱵᱷᱟᱨᱚᱛ ᱫᱤᱥᱚᱢ ᱨᱮ ᱱᱩᱠᱩ ᱟᱭᱤᱱ ᱠᱟᱹᱱᱩᱱ ᱠᱟᱨᱣᱟᱭ ᱦᱩᱭᱩᱜ ᱫᱚᱨᱠᱟᱨ, ᱠᱟᱹᱱᱩᱱᱤ ᱠᱟᱨᱣᱟᱭ ᱦᱩᱭᱩᱜ ᱫᱚᱨᱠᱟᱨ᱾ ᱪᱮᱫᱟᱜ ᱥᱮ ᱱᱩᱠᱩ ᱵᱮᱢᱟᱱ ᱠᱚᱜᱮ ᱛᱮᱦᱮᱧ ᱥᱚᱢᱟᱡᱽ ᱫᱚᱠᱚ ᱜᱚᱡᱮᱜᱼᱟ᱾ ᱛᱮᱦᱮᱧ ᱟᱵᱚᱣᱟᱜ ᱚᱫᱷᱤᱠᱟᱨ ᱨᱮᱭᱟᱜ ᱠᱟᱛᱷᱟ ᱵᱟᱠᱚ ᱨᱚᱲᱮᱜᱼᱟ, ᱱᱩᱠᱩ ᱮᱱᱮᱡ ᱥᱮᱨᱮᱧ ᱨᱮᱭᱟᱜ ᱜᱮᱠᱚ ᱨᱚᱲᱮᱜᱼᱟ᱾ ᱮᱱᱮᱡ ᱥᱮᱨᱮᱧ ᱛᱮᱫᱚ ᱪᱮᱫ ᱵᱟᱧᱪᱟᱜ ᱟᱢᱟᱜ ᱚᱫᱷᱤᱠᱟᱨ ᱜᱮ ᱡᱩᱫᱤ ᱵᱟᱭ ᱵᱟᱧᱪᱟᱜ ᱠᱷᱟᱱ? ᱟᱫᱚ ᱴᱷᱤᱠ ᱜᱮᱭᱟ, ᱢᱟ ᱱᱤᱭᱟᱹ ᱵᱷᱤᱰᱤᱭᱳ ᱱᱚᱰᱮ ᱠᱷᱟᱴᱚ ᱛᱤᱧ ᱛᱷᱩᱠᱟᱹᱢ ᱫᱚᱦᱚᱭᱟ᱾ ᱢᱟ ᱟᱯᱮ ᱥᱟᱱᱟᱢ ᱠᱚᱜᱮ ᱡᱚᱦᱟᱨ᱾